ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱜᱮ ᱜᱮ ᱢᱮᱱᱟᱜ ᱯᱮᱭᱟ, ᱛᱚ ᱤᱧ ᱦᱚᱸ ᱵᱷᱟᱜᱮ ᱜᱮ ᱢᱤᱱᱟᱹᱧᱟ᱾ ᱜᱟᱛᱮ ᱠᱚ, ᱟᱵᱚ ᱯᱷᱮᱢᱮᱞᱤ ᱨᱮᱭᱟᱜ ᱯᱚᱨᱤᱵᱮᱥ, ᱥᱚᱢᱟᱡᱽ ᱨᱮᱭᱟᱜ ᱯᱚᱨᱤᱵᱮᱥ ᱡᱩᱫᱤ ᱟᱵᱚ ᱯᱚᱡᱮᱴᱤᱵᱷ ᱥᱟᱱᱟᱭᱮᱫ ᱵᱚᱱᱟ, ᱢᱟᱱᱮ ᱯᱚᱡᱮᱴᱤᱵᱷ ᱵᱮᱱᱟᱣ ᱥᱟᱱᱟᱭᱮᱫ ᱵᱚᱱᱟ, ᱛᱟᱦᱚᱞᱮ ᱱᱚᱣᱟ ᱠᱚ ᱡᱤᱱᱤᱥ ᱱᱮᱜᱮᱴᱤᱵᱷ ᱠᱷᱚᱱ ᱯᱚᱡᱮᱴᱤᱵᱷ ᱥᱮᱫ ᱞᱟᱦᱟ ᱨᱮᱭᱟᱜ ᱢᱤᱫᱴᱟᱝ ᱜᱮ ᱦᱟᱛᱤᱭᱟᱨ, ᱚᱱᱟ ᱫᱚ ᱦᱩᱭᱩᱜ ᱠᱟᱱᱟ ᱜᱟᱛᱮ ᱠᱚ, ᱥᱮᱪᱮᱫ ᱦᱩᱭᱩᱜ ᱛᱟᱵᱚᱱᱟ, ᱮᱰᱩᱠᱮᱥᱚᱱ ᱦᱟᱛᱟᱣ ᱦᱩᱭᱩᱜ ᱛᱟᱵᱚᱱᱟ, ᱥᱤᱠᱠᱷᱟ ᱦᱟᱛᱟᱣ ᱦᱩᱭᱩᱜ ᱛᱟᱵᱚᱱᱟ᱾ ᱡᱩᱫᱤ ᱱᱚᱣᱟ ᱡᱤᱱᱤᱥ ᱡᱩᱫᱤ ᱟᱵᱚ ᱵᱚᱦᱚᱜ ᱨᱮᱵᱚᱱ ᱠᱷᱟᱹᱲᱟ ᱟᱨ ᱟᱵᱚᱨᱮᱱ ᱟᱯᱠᱟᱢᱤᱝ ᱜᱤᱫᱽᱨᱟᱹ ᱠᱚ ᱡᱩᱫᱤ ᱱᱚᱣᱟ ᱵᱚᱦᱚᱜ ᱨᱮᱵᱚᱱ ᱠᱷᱟᱹᱲ ᱦᱚᱴᱚ ᱟᱠᱚᱣᱟ ᱡᱮ ᱱᱚᱣᱟ ᱫᱩᱱᱤᱭᱟᱹ ᱫᱷᱟᱹᱨᱛᱤ ᱨᱮ ᱢᱟᱱᱮ ᱡᱟ ᱠᱤᱪᱷᱩ ᱥᱚᱢᱚᱥᱥᱟ ᱦᱩᱭᱩᱜ ᱠᱟᱱᱟ, ᱡᱷᱚᱛᱚ ᱠᱤᱪᱷᱩ ᱥᱚᱢᱚᱥᱥᱟ ᱥᱚᱢᱟᱫᱷᱟᱱ ᱨᱮᱭᱟᱜ ᱢᱤᱫᱴᱟᱝ ᱜᱮ ᱦᱟᱛᱤᱭᱟᱨ, ᱚᱱᱟ ᱫᱚ ᱥᱮᱪᱮᱫ᱾ ᱛᱟᱛᱮ ᱡᱩᱫᱤ ᱟᱢᱟᱜ ᱯᱚᱨᱤᱵᱮᱥ ᱨᱮ ᱱᱮᱜᱮᱴᱤᱵᱷ ᱨᱮᱭᱟᱜ ᱵᱟᱛᱟᱵᱚᱨᱚᱱ ᱢᱮᱱᱟᱜᱼᱟ, ᱱᱮᱜᱮᱴᱤᱵᱷ ᱠᱷᱚᱱ ᱦᱚᱸ ᱯᱚᱡᱮᱴᱤᱵᱷ ᱦᱚᱛᱮᱛᱮ ᱵᱟᱝᱠᱷᱟᱱ ᱯᱚᱡᱮᱴᱤᱵᱷ ᱥᱮᱫ ᱪᱟᱞᱟᱣ ᱠᱚᱨᱛᱮ ᱜᱮᱞᱮ ᱢᱤᱫᱴᱟᱝ ᱜᱮ ᱢᱟᱱᱮ ᱦᱟᱛᱤᱭᱟᱨ ᱫᱚ ᱦᱩᱭᱩᱜ ᱠᱟᱱᱟ ᱥᱮᱪᱮᱫ, ᱮᱰᱩᱠᱮᱥᱚᱱ, ᱥᱤᱠᱠᱷᱟ᱾ ᱜᱟᱛᱮ ᱠᱚ, ᱡᱩᱫᱤ ᱮᱰᱩᱠᱮᱥᱚᱱ, ᱥᱮᱪᱮᱫ, ᱥᱤᱠᱠᱷᱟ ᱛᱮ ᱡᱩᱫᱤ ᱡᱟᱦᱟᱸᱭ ᱦᱚᱲᱮ ᱯᱟᱹᱪᱷᱞᱟᱹᱜᱼᱟ, ᱴᱟᱠᱟ ᱯᱩᱭᱥᱟᱹ ᱫᱚᱢᱮ ᱛᱟᱦᱮᱱ ᱛᱟᱭ ᱨᱮᱦᱚᱸ, ᱠᱤᱱᱛᱩ ᱚᱱᱮᱧ ᱞᱟᱹᱭ ᱠᱮᱫ ᱫᱚ ᱡᱮ ᱯᱚᱨᱤᱵᱮᱥᱴᱟᱜ ᱦᱚᱸ ᱪᱮᱧᱡᱽ ᱠᱤᱱᱛᱩ ᱠᱷᱩᱵ ᱢᱟᱱᱮ ᱥᱚᱢᱚᱥᱥᱟ ᱨᱮ ᱯᱟᱲᱟᱜᱼᱟᱭ᱾ ᱚᱱᱟ ᱠᱷᱟᱹᱛᱤᱨ ᱡᱩᱫᱤ ᱟᱢ ᱥᱟᱹᱨᱤ ᱥᱟᱹᱨᱤ ᱟᱢᱟᱜ ᱡᱮᱱᱟᱨᱮᱥᱚᱱ ᱪᱮᱧᱡᱽ ᱥᱟᱱᱟᱭᱮᱫ ᱢᱮᱠᱷᱟᱡ, ᱵᱟᱝᱠᱷᱟᱡ ᱟᱢᱟᱜ ᱢᱟᱱᱮ ᱯᱚᱨᱚᱵᱚᱨᱛᱤ ᱢᱟᱱᱮ ᱱᱮᱜᱮᱴᱤᱵᱷ ᱠᱷᱚᱱ ᱯᱚᱡᱮᱴᱤᱵᱷ ᱛᱟᱦᱮᱸ ᱥᱟᱱᱟᱭᱮᱫ ᱢᱮᱠᱷᱟᱡ, ᱛᱟᱦᱚᱞᱮ ᱱᱤᱛ ᱠᱷᱚᱡ ᱜᱮ ᱟᱢᱤᱡ ᱜᱤᱫᱽᱨᱟᱹ ᱯᱟᱹᱪᱷᱞᱟᱹ ᱨᱮ ᱢᱟᱱᱮ ᱡᱚᱛᱷᱟᱨᱛᱷᱚ ᱥᱮᱪᱮᱫ ᱥᱮ ᱥᱤᱠᱷᱱᱟᱹᱛ ᱮᱢᱟᱭ ᱢᱮ᱾ ᱡᱩᱫᱤᱢ ᱧᱮᱞᱟ, ᱢᱟᱱᱮ ᱥᱮᱪᱮᱫ ᱯᱚᱨᱮ ᱟᱯᱠᱟᱢᱤᱝ ᱡᱟᱦᱟᱸ ᱟᱢᱟᱜ ᱡᱮᱱᱟᱨᱮᱥᱚᱱ ᱦᱤᱡᱩᱜᱼᱟ, ᱚᱱᱟ ᱦᱚᱸ ᱵᱚᱫᱚᱞᱚᱜ ᱠᱟᱱᱟ᱾ ᱠᱤᱱᱛᱩ ᱟᱢ ᱡᱮᱱᱟᱨᱮᱥᱚᱱ ᱵᱚᱫᱚᱞ ᱠᱚᱨᱛᱮ ᱜᱮᱞᱮ ᱢᱤᱫᱴᱟᱝ ᱡᱮᱱᱟᱨᱮᱥᱚᱱ ᱫᱚ ᱠᱤᱱᱛᱩ ᱡᱟᱦᱟᱸᱭ ᱜᱮ ᱥᱮᱠᱨᱤᱯᱷᱟᱭᱤᱥ ᱦᱩᱭᱩᱜ ᱛᱟᱭᱟ᱾ ᱚᱱᱟ ᱠᱷᱟᱹᱛᱤᱨ ᱤᱧ ᱞᱟᱹᱭ ᱟᱵᱚᱱᱟ, ᱥᱮᱪᱮᱫ ᱥᱮ ᱥᱤᱠᱷᱱᱟᱹᱛ ᱥᱮ ᱮᱰᱩᱠᱮᱥᱚᱱ ᱫᱚ ᱠᱷᱩᱵ ᱜᱩᱨᱩᱛᱛᱚᱯᱩᱨᱱᱚ ᱢᱤᱫᱴᱟᱝ ᱟᱵᱚᱣᱟᱜ ᱡᱤᱵᱚᱱ ᱨᱮ ᱨᱳᱞᱮ ᱯᱞᱮᱭᱟ᱾ ᱛᱚ ᱚᱱᱟ ᱮᱰᱩᱠᱮᱥᱚᱱ ᱛᱟᱞᱟ ᱛᱮᱜᱮ ᱟᱵᱚ ᱡᱷᱚᱛᱚ ᱠᱤᱪᱷᱩ ᱟᱵᱚᱣᱟᱜ ᱟᱱᱟᱴ ᱮᱴᱠᱮᱴᱚᱬᱮ ᱵᱚᱱ ᱢᱩᱪᱟᱹᱫ ᱫᱟᱲᱮᱭᱟᱜᱼᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾